ᱥᱟᱱᱟᱢ ᱠᱚᱜᱮ ᱡᱚᱦᱟᱨ᱾ ᱛᱮᱦᱮᱧ ᱟᱵᱚ ᱠᱚᱴᱷᱮᱱ ᱥᱟᱹᱜᱩᱱ ᱠᱷᱚᱵᱚᱨ᱾ ᱱᱚᱣᱟ ᱵᱷᱤᱰᱤᱭᱳ ᱥᱮᱭᱟᱨ ᱯᱮ, ᱟᱨ ᱡᱩᱫᱤ ᱵᱟᱯᱮ ᱥᱮᱭᱟᱨᱟ, ᱮᱱᱠᱷᱟᱱ ᱜᱟᱯᱟ ᱥᱮᱛᱟᱜ ᱛᱮ ᱵᱟᱹᱲᱤᱡ ᱠᱷᱚᱵᱚᱨ ᱧᱟᱢᱚᱜᱼᱟ᱾ ᱪᱮᱫ ᱞᱟᱹᱜᱤᱫ ᱥᱮ ᱱᱚᱝᱠᱟ ᱜᱮ ᱮᱴᱟᱜ ᱦᱚᱲ ᱢᱤᱫ ᱦᱚᱲ ᱱᱚᱣᱟ ᱧᱮᱞ ᱠᱟᱛᱮ ᱵᱟᱭ ᱥᱮᱭᱟᱨ ᱞᱟᱜᱼᱟ ᱱᱚᱣᱟ ᱵᱷᱤᱰᱤᱭᱳ, ᱮᱱᱠᱷᱟᱱ ᱩᱱᱤ ᱫᱚᱥᱟᱨ ᱦᱤᱞᱳᱜ ᱛᱮ ᱵᱟᱹᱲᱤᱡ ᱠᱷᱚᱵᱚᱨᱮ ᱧᱟᱢ ᱠᱮᱜᱼᱟ᱾ ᱚᱱᱟᱛᱮ ᱟᱯᱮ ᱱᱚᱣᱟ 10ᱴᱤ ᱜᱨᱩᱯ ᱨᱮ ᱥᱮᱭᱟᱨ ᱯᱮ, 10ᱴᱤ ᱪᱮᱫ 50ᱴᱤ ᱜᱨᱩᱯ ᱨᱮ ᱥᱮᱭᱟᱨ ᱯᱮ᱾ ᱱᱚᱝᱠᱟ ᱜᱮ ᱟᱭᱢᱟ ᱜᱟᱱ ᱟᱵᱚᱨᱟᱜ ᱵᱷᱤᱰᱤᱭᱳ ᱵᱟᱠᱷᱟᱱ ᱯᱷᱳᱴᱳ ᱧᱟᱢᱚᱜᱼᱟ᱾ ᱱᱮᱛᱟᱨ ᱧᱟᱢᱚᱜ ᱠᱟᱱᱟ ᱯᱷᱳᱴᱳ ᱵᱟᱠᱷᱟᱱ ᱵᱷᱤᱰᱤᱭᱳ᱾ ᱟᱹᱭᱩᱵ ᱫᱚᱦᱚ ᱠᱟᱜ ᱢᱮ ᱢᱳᱵᱟᱭᱤᱞ, ᱥᱮᱛᱟᱜ ᱛᱮᱢ ᱧᱮᱞᱟ ᱢᱳᱵᱟᱭᱤᱞ ᱨᱮ ᱯᱮᱨᱮᱡ ᱠᱚᱜᱼᱟ ᱵᱷᱤᱰᱤᱭᱳ ᱵᱟᱠᱷᱟᱱ ᱯᱷᱳᱴᱳ᱾ इस फोटो को शेयर करो, नहीं तो आपका बुरा होने वाला है, ᱚᱱᱠᱟ ᱚᱞ ᱠᱟᱛᱮ ᱦᱤᱡᱩᱜ ᱠᱟᱱᱟ, ᱪᱟᱦᱮ ᱵᱷᱤᱰᱤᱭᱳ ᱦᱤᱡᱩᱜ ᱠᱟᱱᱟ᱾ ᱢᱮᱱᱠᱷᱟᱱ ᱟᱵᱚᱨᱮᱱ ᱦᱚᱲ ᱠᱚ ᱪᱤᱠᱟᱹᱭᱮᱫᱼᱟ? ᱯᱩᱨᱟᱹ ᱠᱚ ᱥᱮᱭᱟᱨᱮᱫᱼᱟ ᱚᱱᱟ ᱧᱮᱞ ᱠᱟᱛᱮ᱾ ᱢᱮᱱᱠᱷᱟᱱ ᱤᱧ ᱞᱟᱹᱭ ᱟᱯᱮᱭᱟ, ᱚᱱᱟ ᱯᱷᱳᱴᱳ ᱫᱚ ᱪᱮᱫ ᱟᱥᱞᱤ ᱠᱟᱱᱟ ᱥᱮ ᱱᱟᱠᱞᱤ ᱠᱟᱱᱟ᱾ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱤᱧ ᱱᱚᱣᱟ ᱛᱮᱧ ᱥᱮᱭᱟᱨᱟ, ᱮᱱᱠᱷᱟᱱ ᱪᱮᱫ ᱤᱧᱟᱹᱜ ᱥᱟᱹᱨᱤ ᱥᱟᱹᱨᱤ ᱜᱮ ᱤᱧᱟᱹᱜ ᱯᱷᱟᱭᱫᱟ ᱦᱩᱭᱩᱜᱼᱟ? ᱱᱚᱣᱟ ᱫᱚ ᱮᱠᱫᱚᱢ ᱵᱟᱭ ᱦᱩᱭᱩᱜᱼᱟ, ᱮᱠᱫᱚᱢ ᱯᱷᱟᱞᱛᱩ ᱠᱟᱱᱟ᱾ ᱡᱮ ᱞᱟᱹᱜᱤᱫ ᱥᱮ ᱱᱮᱛᱟᱨ ᱟᱹᱰᱤ ᱜᱟᱱ ᱦᱚᱲ ᱱᱚᱝᱠᱟ ᱚᱯᱷᱞᱟᱭᱤᱱ ᱦᱚᱸ ᱯᱳᱥᱴᱟᱨ ᱪᱷᱟᱯᱟᱣ ᱠᱟᱛᱮ ᱠᱚ ᱢᱮᱛᱟ ᱠᱚ ᱠᱟᱱᱟ, ᱱᱚᱣᱟ 50 ᱴᱷᱮᱡ ᱥᱮ 150, 200 ᱴᱷᱮᱡ ᱵᱟᱸᱴᱟᱣ ᱢᱮ, ᱮᱱᱠᱷᱟᱱ ᱟᱢ 5 ᱢᱟᱦᱟ ᱥᱮ ᱢᱤᱫ ᱥᱚᱯᱛᱟᱦ ᱯᱚᱨᱮ ᱟᱹᱰᱤ ᱵᱮᱥ ᱠᱷᱚᱵᱚᱨᱮᱢ ᱧᱟᱢᱟ, ᱟᱢᱟᱜ ᱞᱟᱹᱜᱤᱫ ᱛᱮ ᱵᱮᱥ ᱠᱷᱚᱵᱚᱨ᱾ ᱟᱨ ᱡᱩᱫᱤ ᱱᱚᱣᱟ ᱵᱟᱢ ᱵᱟᱸᱴᱟᱣᱟ, ᱡᱩᱫᱤ ᱱᱚᱣᱟᱢ ᱤᱜᱱᱳᱨ ᱠᱟᱜᱼᱟ ᱡᱮ ᱦᱮᱴ ᱱᱚᱣᱟ ᱯᱷᱟᱞᱛᱩ ᱜᱮᱭᱟ, ᱚᱱᱠᱟᱢ ᱜᱤᱰᱤ ᱠᱟᱜᱼᱟ, ᱚᱱᱟ ᱦᱚᱸ ᱚᱱᱟ ᱠᱚᱭ ᱚᱞ ᱠᱟᱜᱼᱟ, ᱮᱱᱠᱷᱟᱱ ᱵᱟᱹᱲᱤᱡ ᱦᱩᱭᱩᱜ ᱛᱟᱢᱟ ᱟᱢᱟᱜ, ᱱᱚᱝᱠᱟᱭ ᱚᱞ ᱠᱟᱜᱼᱟ ᱠᱚ ᱚᱱᱟᱨᱮ᱾ ᱮᱱᱠᱷᱟᱱ ᱩᱱᱤ ᱵᱚᱛᱚᱨᱚᱜᱼᱟᱭ ᱟᱨ ᱢᱮᱱᱟ, ᱱᱚᱣᱟ ᱡᱩᱫᱤᱧ ᱜᱤᱰᱤ ᱠᱟᱜᱼᱟ ᱮᱱᱠᱷᱟᱱ ᱢᱟ ᱤᱧᱟᱹᱜ ᱵᱟᱹᱲᱤᱡ ᱠᱷᱚᱵᱚᱨ ᱦᱤᱡᱩᱜᱼᱟ, ᱛᱟᱦᱚᱞᱮ ᱤᱧᱟᱹᱜ ᱵᱮᱥ ᱞᱟᱹᱜᱤᱫ ᱛᱮ ᱱᱚᱣᱟᱧ ᱵᱟᱸᱴᱟᱣᱟ᱾ ᱮᱱᱠᱷᱟᱱ ᱩᱱᱤ ᱵᱟᱸᱴᱟᱣᱮ ᱪᱷᱩᱴᱟᱹᱣ ᱠᱚᱜᱼᱟ᱾ ᱱᱚᱝᱠᱟ ᱜᱮ ᱟᱹᱰᱤ ᱜᱟᱱ ᱦᱤᱡᱩᱜ ᱠᱟᱱᱟ ᱯᱷᱳᱴᱳ ᱟᱨ ᱥᱟᱶᱛᱮ ᱵᱷᱤᱰᱤᱭᱳ᱾ ᱚᱱᱟ ᱞᱟᱹᱜᱤᱫ ᱛᱮ ᱦᱚᱞᱟ ᱢᱟᱦᱫᱮᱨ ᱦᱚᱸᱧ ᱧᱮᱞᱮᱜᱼᱟ, ᱯᱩᱨᱟᱹ ᱟᱵᱚᱣᱟᱜ ᱥᱳᱥᱟᱞ ᱢᱤᱰᱤᱭᱟ ᱨᱮ ᱯᱩᱨᱟᱹ ᱟᱵᱚᱨᱮᱱ ᱥᱟᱱᱛᱟᱲ ᱠᱚᱦᱚᱸ ᱠᱚ ᱵᱷᱟᱭᱨᱟᱞᱮᱜᱼᱟ, ᱥᱮᱭᱟᱨ ᱠᱚ ᱪᱷᱩᱴᱟᱹᱣ ᱟᱠᱟᱱᱟ᱾ ᱟᱨ ᱵᱷᱮᱡᱟ ᱦᱟᱱ ᱫᱚ ᱚᱠᱚᱭ ᱠᱟᱱᱟ ᱠᱚ ᱱᱟᱦᱟᱜ? ᱵᱷᱮᱡᱟ ᱦᱟᱱ ᱫᱚᱠᱚ ᱦᱩᱭᱩᱜ ᱠᱟᱱᱟ ᱡᱟᱦᱟᱸᱭ ᱠᱚ ᱥᱟᱥᱟᱝ ᱫᱟᱦᱲᱤ ᱥᱮ ᱟᱨᱟᱜ ᱫᱟᱦᱲᱤ ᱵᱟᱞᱟ ᱠᱚ ᱢᱮᱛᱟ ᱠᱚᱣᱟ, RSS ᱵᱟᱠᱷᱟᱱ ᱩᱱᱠᱩ ᱦᱤᱱᱫᱩ ᱫᱮᱵᱤ ᱫᱮᱵᱛᱟ ᱠᱚᱣᱟᱜ ᱢᱚᱱᱫᱤᱨ ᱨᱮ ᱪᱟᱦᱮ ᱫᱮᱵᱤ ᱫᱮᱵᱛᱟ ᱠᱚᱴᱷᱮᱱ ᱯᱷᱳᱴᱳ ᱠᱟᱛᱮᱫ ᱚᱱᱟ ᱵᱚᱜᱚᱞ ᱨᱮᱠᱚ ᱚᱞ ᱠᱟᱜᱼᱟ, इस फोटो को शेयर करो 200 ग्रुप में, अगर नहीं शेयर करोगे तो ये ये होने वाला है, इसने ये शेयर नहीं किया, इसका ये घटना हुआ, इसने शेयर किया, इसने फायदा हुआ, ᱚᱱᱠᱟ ᱱᱟᱦᱟᱜ ᱠᱚ ᱚᱞᱟ᱾ ᱮᱱᱠᱷᱟᱱ ᱚᱱᱟ ᱠᱚᱨᱮ ᱠᱷᱚᱱ ᱟᱵᱚ ᱥᱟᱵᱫᱷᱟᱱ ᱨᱮᱵᱚᱱ ᱛᱟᱦᱮᱱ ᱢᱟ᱾ ᱚᱱᱟ ᱠᱚᱫᱚ ᱪᱮᱫ ᱦᱚᱸ ᱵᱟᱝ ᱠᱟᱱᱟ᱾ ᱩᱱᱠᱩ ᱟᱞᱜᱟ ᱛᱮᱠᱚ ᱯᱨᱚᱪᱟᱨᱮᱜᱼᱟ᱾ ᱩᱱᱠᱩ ᱟᱞᱜᱟ ᱛᱮᱠᱚ ᱯᱨᱚᱪᱟᱨᱮᱜᱼᱟ ᱟᱠᱚᱣᱟᱜ ᱫᱷᱚᱨᱚᱢ ᱨᱮᱭᱟᱜ, ᱟᱠᱚᱨᱮᱱ ᱫᱮᱵᱤ ᱫᱮᱵᱛᱟ ᱦᱟᱜ᱾ ᱢᱟᱱᱚᱣ ᱱᱤᱨᱢᱤᱛ, ᱩᱱᱠᱩ ᱫᱮᱵᱤ ᱫᱮᱵᱛᱟ ᱫᱚ ᱥᱟᱹᱨᱤ ᱫᱚ ᱵᱟᱝ ᱠᱟᱱᱟ ᱠᱚ᱾ ᱮᱱᱛᱮ ᱨᱮᱦᱚᱸ ᱟᱠᱚ ᱧᱮᱞ ᱯᱮ, ᱱᱩᱱᱟᱹᱜ ᱟᱵᱚ ᱠᱚ ᱵᱚᱠᱟ ᱪᱳᱫᱟ ᱠᱚ ᱵᱮᱱᱟᱣᱮᱫ ᱵᱚᱱᱟ ᱟᱨ ᱠᱚ ᱥᱮᱭᱟᱨ ᱦᱚᱪᱚᱭᱮᱫ ᱵᱚᱱᱟ᱾ ᱟᱠᱚ ᱱᱤᱛᱚᱜ ᱵᱟᱦᱨᱮ ᱫᱤᱥᱚᱢ ᱠᱷᱚᱱ ᱦᱮᱡ ᱠᱟᱛᱮ ᱵᱮᱱᱟᱣ ᱠᱮᱫ ᱠᱚᱣᱟ ᱠᱚ ᱫᱮᱵᱤ ᱫᱮᱵᱛᱟ ᱢᱟᱱᱚᱣ ᱱᱤᱨᱢᱤᱛ, ᱡᱮ ᱱᱩᱭ ᱫᱚ ᱱᱩᱭ, ᱱᱩᱭ ᱫᱚ ᱱᱩᱭᱮ ᱦᱩᱭᱩᱜᱼᱟ, ᱚᱱᱠᱟ ᱠᱟᱛᱮ ᱠᱚ ᱵᱮᱱᱟᱣ ᱠᱮᱫ ᱠᱚᱣᱟ᱾ ᱟᱨ ᱱᱤᱛᱚᱜ ᱩᱱᱠᱩ ᱜᱮᱵᱚ ᱯᱟᱹᱛᱭᱟᱹᱣ ᱠᱟᱱᱟ᱾ ᱟᱵᱚ ᱦᱚᱸ, ᱟᱵᱚ ᱟᱹᱫᱤᱢ ᱟᱹᱫᱤᱵᱟᱹᱥᱤ ᱠᱟᱱᱟ ᱵᱚᱱ, ᱟᱵᱚ ᱢᱟ ᱫᱷᱤᱨᱤ ᱫᱟᱨᱮ ᱨᱮ ᱵᱚᱸᱜᱟᱣᱟᱱ ᱦᱚᱲ ᱠᱟᱱᱟ ᱵᱚ, ᱟᱵᱚ ᱱᱩᱠᱩ ᱜᱮ ᱟᱵᱚ ᱫᱚ ᱵᱚᱸᱜᱟ ᱵᱚᱱ ᱢᱟᱱᱟᱣ ᱠᱚᱣᱟ᱾ ᱟᱵᱚ ᱫᱚ ᱚᱱᱠᱟᱱᱟᱜ ᱠᱚᱨᱮ ᱫᱚ ᱟᱞᱚᱵᱚᱱ ᱵᱤᱥᱣᱟᱥ ᱢᱟ᱾ ᱩᱱᱠᱩ ᱫᱚ ᱟᱠᱚᱣᱟᱜ ᱯᱨᱚᱪᱟᱨ ᱞᱟᱹᱜᱤᱫ ᱛᱮ ᱱᱚᱝᱠᱟ ᱠᱚ ᱵᱷᱟᱭᱨᱟᱞ ᱠᱟᱜ ᱠᱟᱱᱟ, ᱡᱮ ᱠᱚ ᱵᱷᱟᱭᱨᱟᱞ ᱠᱟᱜ ᱠᱟᱱᱟ, ᱚᱱᱟᱴᱟᱜ ᱟᱢ ᱠᱮ ᱥᱮᱭᱟᱨ ᱦᱩᱭᱟᱢ ᱠᱟᱱᱟ ᱟᱨ ᱟᱭᱟᱜ ᱯᱩᱨᱟᱹ ᱯᱨᱚᱪᱟᱨᱚᱜ ᱠᱟᱱᱟ᱾ ᱟᱨ ᱯᱨᱚᱪᱟᱨ ᱠᱟᱛᱮ ᱪᱮᱫ ᱦᱩᱭᱩᱜ ᱠᱟᱱᱟ? ᱯᱨᱚᱪᱟᱨ ᱡᱩᱫᱤᱢ ᱯᱨᱚᱪᱟᱨ ᱠᱮᱫ, ᱮᱱᱠᱷᱟᱱ ᱟᱢ ᱢᱚᱱᱫᱤᱨᱮᱢ ᱪᱟᱞᱟᱜᱼᱟ ᱱᱟᱦᱟᱜ᱾ ᱢᱚᱱᱫᱤᱨ ᱥᱮᱱ ᱠᱟᱛᱮᱢ ᱪᱤᱠᱟᱹᱭᱮᱫᱼᱟ? ᱵᱚᱸᱜᱟ ᱵᱩᱨᱩᱭᱮᱫᱼᱟᱢ᱾ ᱥᱤᱨᱤᱯ ᱵᱚᱸᱜᱟ ᱵᱩᱨᱩ ᱦᱚᱸ ᱵᱟᱝ, ᱟᱢ ᱚᱱᱟ ᱴᱷᱮᱱ ᱮᱢ ᱫᱟᱱᱮᱜᱼᱟ, ᱴᱟᱠᱟ ᱯᱚᱭᱥᱟᱢ ᱫᱟᱱᱮᱜᱼᱟ᱾ ᱟᱫᱚ ᱚᱱᱟ ᱴᱟᱠᱟ ᱯᱚᱭᱥᱟ ᱫᱚ ᱚᱠᱚᱭ ᱡᱚᱢᱮᱜᱼᱟ? ᱟᱢᱮᱢ ᱡᱚᱢᱮᱜᱼᱟ ᱠᱳᱱᱳ? ᱚᱱᱟ ᱫᱚ ᱵᱟᱢᱲᱮ ᱠᱚᱠᱚ ᱡᱚᱢᱮᱜᱼᱟ᱾ ᱟᱨ ᱥᱟᱱᱟᱢ ᱱᱚᱣᱟ ᱫᱚ 3.5% ᱵᱷᱟᱨᱚᱛ ᱨᱮ ᱵᱟᱢᱲᱮ ᱢᱮᱱᱟᱜ ᱠᱚᱣᱟ, ᱩᱱᱠᱩ ᱜᱮ ᱯᱩᱨᱟᱹ ᱵᱷᱟᱨᱚᱛ ᱛᱮᱠᱚ ᱥᱳᱥᱚᱱ ᱠᱟᱛᱮ ᱠᱚ ᱫᱚᱦᱚ ᱟᱠᱟᱫᱼᱟ, ᱥᱟᱥᱚᱱ ᱠᱚ ᱪᱟᱞᱟᱣᱮᱜᱼᱟ ᱩᱱᱠᱩ ᱜᱮ᱾ ᱮᱱᱠᱷᱟᱱ ᱚᱱᱟ ᱠᱚᱨᱮ ᱠᱷᱚᱱ ᱥᱟᱵᱫᱷᱟᱱ ᱵᱚᱱ ᱛᱟᱦᱮᱱ ᱢᱟ᱾ ᱚᱱᱠᱟᱱ ᱢᱮᱥᱮᱡᱽ ᱡᱩᱫᱤ ᱦᱤᱡᱩᱜᱼᱟ, ᱥᱤᱫᱷᱟ ᱥᱤᱫᱷᱤ ᱵᱚᱱ ᱰᱤᱞᱤᱴ ᱠᱟᱜ ᱢᱟ, ᱚᱱᱟ ᱠᱚᱛᱮ ᱠᱷᱚᱱ ᱪᱮᱫ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱦᱩᱭᱩᱜᱼᱟ, ᱪᱮᱫ ᱦᱚᱸ ᱜᱷᱟᱴᱱᱟ ᱯᱷᱟᱴᱱᱟ ᱵᱟᱭ ᱦᱩᱭᱩᱜᱼᱟ᱾ ᱟᱨ ᱡᱩᱫᱤ ᱜᱷᱟᱴᱱᱟ ᱦᱩᱭᱮᱱ ᱜᱮᱭᱟ, ᱢᱮᱱᱠᱷᱟᱱ ᱚᱱᱟ ᱞᱟᱹᱜᱤᱫ ᱛᱮᱫᱚ ᱵᱟᱭ ᱦᱩᱭᱩᱜᱼᱟ᱾ ᱜᱷᱟᱴᱱᱟ ᱦᱩᱭᱩᱜ ᱨᱮᱭᱟᱜ ᱠᱟᱱᱟ, ᱚᱱᱟ ᱫᱚ ᱦᱩᱭᱩᱜ ᱜᱮᱭᱟ, ᱢᱮᱱᱠᱷᱟᱱ ᱚᱱᱟ ᱞᱟᱹᱜᱤᱫ ᱛᱮ ᱥᱟᱵᱫᱷᱟᱱ ᱵᱚᱱ ᱛᱟᱦᱮᱱ ᱢᱟ᱾ ᱚᱱᱟ ᱠᱚᱨᱮ ᱠᱷᱚᱱ ᱚᱱᱠᱟᱱ ᱢᱮᱥᱮᱡᱽ ᱦᱤᱡᱩᱜᱼᱟ, ᱥᱤᱫᱷᱟ ᱵᱚᱱ ᱰᱤᱞᱤᱴ ᱠᱟᱜ ᱢᱟ ᱚᱱᱟ ᱞᱟᱹᱜᱤᱫ ᱛᱮ᱾ ᱟᱨ ᱱᱤᱛᱚᱜ ᱦᱚᱸ ᱟᱵᱚᱣᱟᱜ ᱥᱮᱴᱮᱨᱚᱜ ᱠᱟᱱᱟ ᱦᱟᱸᱜ ᱥᱚᱨᱚᱥᱚᱛᱤ ᱯᱩᱡᱟ᱾ ᱟᱵᱚᱨᱮᱱ ᱫᱚᱢᱮ ᱜᱟᱱ ᱦᱚᱲ ᱠᱚ ᱥᱚᱨᱚᱥᱚᱛᱤ ᱯᱩᱡᱟᱭᱟ᱾ ᱛᱚᱵᱮ ᱚᱱᱟ ᱨᱮᱦᱚᱸ ᱠᱟᱹᱴᱤᱡ ᱜᱟᱱᱤᱧ ᱞᱟᱹᱭ ᱛᱤᱭᱳᱜᱟ ᱡᱮ ᱟᱵᱚ ᱚᱱᱟ ᱵᱚᱱ ᱵᱚᱸᱜᱟ ᱵᱩᱨᱩᱭᱟ, ᱢᱮᱱᱠᱷᱟᱱ ᱪᱮᱫ ᱚᱱᱟ ᱥᱟᱹᱨᱤ ᱥᱟᱹᱨᱤ ᱠᱟᱱᱟ? ᱪᱮᱫ ᱚᱱᱟ ᱵᱚᱸᱜᱟ ᱵᱩᱨᱩ ᱞᱮᱠᱷᱟᱱ ᱜᱮ ᱵᱩᱫᱽᱫᱷᱤ ᱫᱤᱥᱟᱹ ᱧᱟᱢᱚᱜᱼᱟ? ᱵᱟᱭ ᱧᱟᱢᱚᱜᱼᱟ᱾ ᱡᱩᱫᱤ ᱧᱟᱢ ᱠᱚᱜ ᱠᱮᱭᱟ, ᱮᱱᱠᱷᱟᱱ ᱦᱩᱱᱟᱝ ᱢᱟᱥᱴᱟᱨ ᱟᱨ ᱵᱳᱭ ᱫᱚ ᱦᱩᱱᱟᱝ ᱵᱟᱵᱚᱱ ᱯᱟᱲᱦᱟᱣ ᱠᱮᱭᱟ᱾ ᱩᱱᱠᱩ ᱜᱮ ᱦᱩᱱᱟᱝ ᱯᱩᱨᱟᱹ ᱵᱚᱱ ᱵᱚᱸᱜᱟ ᱵᱩᱨᱩ ᱟᱠᱚ ᱠᱮᱭᱟ ᱟᱨ ᱦᱩᱱᱟᱝ ᱵᱚᱱ ᱟᱵᱚ ᱵᱩᱫᱽᱫᱷᱤ ᱵᱚᱱ ᱧᱟᱢ ᱠᱮᱭᱟ᱾ ᱡᱟᱦᱟᱸ ᱞᱮᱠᱟᱧ ᱞᱟᱹᱭ ᱟᱯᱮᱭᱟ, ᱢᱩᱥᱞᱟᱹ ᱠᱚ ᱟᱨ ᱠᱷᱨᱤᱥᱴᱟᱱ ᱠᱚ ᱵᱟᱠᱚ ᱵᱚᱸᱜᱟᱭᱟ᱾ ᱪᱮᱫ ᱩᱱᱠᱩ ᱵᱩᱫᱽᱫᱷᱤ ᱵᱟᱹᱱᱩᱜ ᱛᱟᱠᱚᱣᱟ? ᱩᱱᱠᱩᱣᱟᱜ ᱫᱚ ᱵᱩᱫᱽᱫᱷᱤ ᱢᱮᱱᱟᱜᱼᱟ᱾ ᱢᱮᱱᱠᱷᱟᱱ ᱟᱵᱚ ᱦᱤᱱᱫᱩ ᱠᱚᱣᱟᱜ ᱵᱤᱪᱟᱨ ᱫᱷᱟᱨᱟ ᱛᱮ ᱪᱮᱫ ᱞᱟᱹᱜᱤᱫ ᱵᱚᱱ ᱪᱟᱞᱟᱜ ᱠᱟᱱᱟ? ᱟᱵᱚ ᱡᱩᱫᱤ ᱵᱚᱱ ᱵᱚᱸᱜᱟᱭᱮᱜᱼᱟ, ᱢᱮᱱᱠᱷᱟᱱ ᱟᱵᱚᱣᱟᱜ ᱫᱷᱚᱨᱚᱢ ᱠᱚᱨᱚᱢ ᱥᱟᱱᱟᱢᱟᱜ ᱟᱵᱚ ᱩᱱᱠᱩ ᱞᱮᱠᱟᱜ ᱠᱟᱱᱟ ᱵᱚᱱ, ᱟᱵᱚᱣᱟᱜ ᱚᱫᱷᱤᱠᱟᱨ ᱢᱮᱴᱟᱜ ᱠᱟᱱ ᱛᱟᱵᱚᱱᱟ, ᱟᱵᱚ ᱡᱩᱫᱤ ᱚᱱᱟ ᱢᱟᱱᱚᱣ ᱱᱤᱨᱢᱤᱛ ᱵᱚᱸᱜᱟ ᱵᱩᱨᱩ ᱨᱮᱵᱚᱱ ᱪᱟᱞᱟᱜ ᱠᱷᱟᱱ᱾ ᱢᱮᱱᱠᱷᱟᱱ ᱟᱨᱦᱚᱸ ᱵᱚᱦᱩᱛ ᱠᱤᱪᱷᱩ ᱢᱮᱱᱟᱜᱼᱟ ᱟᱵᱚᱣᱟᱜ ᱜᱷᱟᱴᱟ, ᱟᱵᱚᱣᱟᱜ ᱜᱮ ᱜᱷᱟᱴᱟ ᱢᱮᱱᱟᱜᱼᱟ, ᱡᱩᱫᱤ ᱚᱱᱟ ᱫᱮᱵᱤ ᱫᱮᱵᱛᱟ ᱠᱚ ᱩᱱᱠᱩ ᱦᱤᱱᱫᱩ ᱠᱚᱨᱮᱱ ᱵᱚᱱ ᱢᱟᱱᱟᱣ ᱵᱟᱲᱟ ᱠᱚᱣᱟ ᱮᱱᱠᱷᱟᱱ᱾ ᱢᱮᱱᱠᱷᱟᱱ ᱱᱚᱣᱟ ᱫᱚ ᱱᱤᱡᱮᱨᱟᱜ ᱚᱱᱛᱚᱨ ᱢᱚᱱᱮᱛᱮ ᱩᱭᱦᱟᱹᱨ ᱦᱩᱭᱩᱜᱼᱟ ᱡᱮ ᱤᱧ ᱱᱚᱣᱟ ᱠᱚ ᱵᱟᱝ ᱠᱟᱱᱟ, ᱤᱧ ᱫᱚ ᱵᱟᱹᱧ ᱢᱟᱱᱟᱣᱟ᱾ ᱱᱚᱣᱟ ᱫᱚ ᱤᱧᱟᱹᱜ ᱫᱚ ᱢᱮᱱᱟᱜ ᱛᱤᱧᱟᱹ ᱡᱟᱦᱮᱨ ᱜᱟᱲ ᱥᱮ ᱟᱨᱚ ᱡᱟᱦᱟᱸ ᱫᱷᱤᱨᱤ ᱫᱟᱨᱮ ᱨᱮ ᱵᱚᱸᱜᱟᱦᱟᱱ ᱦᱚᱲ ᱠᱟᱱᱟ ᱵᱚᱱ, ᱟᱵᱚ ᱫᱚ ᱱᱚᱣᱟ ᱠᱚᱨᱮ ᱜᱮ ᱵᱚᱸᱜᱟ ᱵᱩᱨᱩᱭ ᱢᱟ᱾ ᱱᱤᱛᱚᱜ ᱟᱵᱚ ᱫᱤᱠᱩ ᱠᱚ ᱧᱮᱞ ᱠᱟᱛᱮ ᱯᱷᱮᱥᱚᱱ ᱮᱠᱫᱚᱢ ᱤᱧ ᱦᱚᱸ ᱚᱱᱠᱟ ᱜᱤᱧ ᱦᱚᱨᱚᱜᱟ, ᱫᱤᱠᱩ ᱞᱮᱠᱟ, ᱫᱤᱠᱩ ᱞᱮᱠᱟ ᱜᱤᱧ ᱥᱟᱡᱽ ᱥᱟᱯᱟᱡᱽ, ᱩᱱᱠᱩ ᱞᱮᱠᱟ ᱜᱤᱧ ᱜᱟᱞᱢᱟᱨᱟᱣᱟ᱾ ᱚᱱᱟ ᱠᱚᱵᱚᱱ ᱠᱚᱨᱟᱣ ᱠᱷᱚᱱ ᱱᱤᱡᱮᱨᱟᱜ ᱜᱮ ᱜᱷᱟᱴᱟ ᱢᱮᱱᱟᱜᱼᱟ᱾ ᱚᱱᱟ ᱠᱚᱨᱮ ᱠᱷᱚᱱ ᱥᱟᱵᱫᱷᱟᱱ ᱵᱚᱱ ᱛᱟᱦᱮᱱ ᱢᱟ᱾ ᱟᱵᱚ ᱫᱚ ᱟᱹᱫᱤᱢ ᱟᱹᱫᱤᱵᱟᱹᱥᱤ ᱠᱟᱱᱟ ᱵᱚᱱ᱾ ᱚᱱᱟ ᱠᱷᱟᱹᱛᱤᱨ ᱥᱟᱱᱟᱢ ᱠᱚᱴᱷᱮᱱ ᱟᱨᱫᱟᱥ ᱢᱮᱱᱟᱜᱼᱟ, ᱱᱚᱜᱼᱚ ᱱᱚᱝᱠᱟᱱ ᱟᱵᱚ ᱢᱟᱱᱚᱣ ᱱᱤᱨᱢᱤᱛ ᱪᱤᱡᱽ ᱠᱚᱨᱮ ᱟᱞᱚ ᱵᱚᱱ ᱯᱟᱹᱛᱭᱟᱹᱜ ᱢᱟ᱾ ᱟᱵᱚ ᱫᱚ ᱟᱵᱚᱣᱟᱜ ᱵᱚᱸᱜᱟ ᱵᱩᱨᱩ ᱨᱮᱜᱮ ᱯᱟᱹᱛᱭᱟᱹᱜ ᱵᱚᱱ ᱫᱚᱦᱚᱭ ᱢᱟ, ᱡᱟᱦᱟᱸ ᱫᱚ ᱟᱵᱚ ᱯᱟᱨᱟᱵᱽ ᱯᱩᱱᱟᱹᱭ ᱠᱚᱨᱮ ᱵᱚᱱ ᱵᱚᱸᱜᱟ ᱵᱩᱨᱩᱭᱮᱫᱼᱟ᱾ ᱱᱩᱠᱩ ᱜᱮ ᱟᱵᱚ ᱫᱚᱵᱚᱱ ᱫᱮᱵᱟ ᱥᱮᱵᱟ ᱟᱠᱚ ᱢᱟ ᱟᱨ ᱱᱚᱰᱮ ᱜᱮ ᱟᱵᱚ ᱫᱚ ᱵᱮᱥ ᱠᱟᱛᱮ ᱵᱚᱱ ᱛᱟᱦᱮᱱᱟ᱾ ᱩᱱᱠᱩ ᱱᱟᱦᱟᱜ ᱚᱱᱮ ᱚᱱᱠᱟ ᱵᱷᱟᱭᱨᱟᱞᱮᱫᱼᱟ ᱠᱚ ᱟᱨ ᱟᱵᱚ ᱠᱚ ᱯᱟᱹᱛᱭᱟᱹᱣ ᱦᱚᱪᱚᱭᱮᱫ ᱵᱚᱱᱟ, ᱟᱨ ᱟᱠᱚ ᱚᱸᱰᱮ ᱢᱤᱫ ᱦᱚᱲᱮ ᱯᱨᱚᱪᱟᱨ ᱠᱟᱫᱟ, ᱡᱟᱦᱟᱸᱛᱮ ᱟᱵᱚ ᱛᱮ ᱩᱱᱠᱩᱣᱟᱜ ᱵᱚᱱ ᱯᱨᱚᱪᱟᱨ ᱠᱟᱛᱟ ᱠᱚ ᱠᱟᱱᱟ᱾ ᱚᱱᱟ ᱞᱟᱹᱜᱤᱫ ᱛᱮ ᱥᱟᱱᱟᱢ ᱟᱵᱚᱨᱮᱱ ᱡᱩᱣᱟᱹᱱ ᱠᱚᱲᱟ, ᱡᱩᱣᱟᱹᱱ ᱠᱩᱲᱤ ᱠᱚᱧ ᱧᱮᱞᱮᱫ ᱠᱚᱣᱟ ᱮᱱᱰᱨᱚᱭᱮᱰ ᱯᱷᱳᱱ ᱟᱛᱮ ᱟᱹᱰᱤ ᱜᱟᱱ ᱠᱚ ᱥᱮᱭᱟᱨᱮᱫᱼᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱪᱮᱫᱟᱜ? ᱠᱟᱨᱚᱱ ᱫᱚ ᱱᱚᱣᱟ ᱦᱩᱭᱩᱜ ᱠᱟᱱᱟ ᱡᱮ ᱟᱭᱳ ᱵᱟᱵᱟ ᱩᱱᱠᱩ ᱵᱟᱠᱚ ᱵᱩᱡᱷᱟᱹᱣ ᱟᱠᱟᱫ ᱠᱚᱣᱟ ᱡᱮ ᱟᱢ ᱫᱚ ᱚᱠᱟ ᱠᱚ ᱵᱚᱸᱜᱟ ᱵᱩᱨᱩ ᱦᱩᱭᱟᱢᱟ ᱟᱨ ᱟᱢ ᱫᱚ ᱚᱠᱟ ᱦᱚᱨ ᱛᱮᱢ ᱛᱟᱲᱟᱢᱟ᱾ ᱡᱩᱫᱤ ᱫᱤᱠᱩ ᱠᱚᱣᱟᱜ ᱦᱚᱨ ᱛᱮᱢ ᱛᱟᱲᱟᱢᱮᱫ ᱠᱷᱟᱱ ᱪᱮᱫ ᱯᱷᱟᱭᱫᱟ ᱢᱮᱱᱟᱜᱼᱟ, ᱪᱮᱫ ᱱᱩᱠᱥᱟᱱ ᱢᱮᱱᱟᱜᱼᱟ, ᱱᱚᱣᱟ ᱠᱚ ᱮᱱᱠᱷᱟᱱ ᱟᱵᱚ ᱵᱟᱲᱟᱭ ᱞᱟᱹᱜᱤᱫ ᱛᱮ ᱱᱚᱣᱟ ᱟᱹᱫᱤᱢ ᱡᱩᱢᱤᱫ ᱨᱮ ᱟᱵᱚ ᱵᱚᱱ ᱜᱟᱯᱟᱞ ᱢᱟᱨᱟᱣᱟ, ᱱᱚᱣᱟ ᱠᱚᱵᱚᱱ ᱥᱟᱱᱟᱢ ᱵᱚᱱ ᱪᱚᱨᱪᱟᱭᱟ᱾ ᱚᱱᱟ ᱞᱟᱹᱜᱤᱫ ᱛᱮ ᱥᱟᱱᱟᱢ ᱠᱚ ᱟᱹᱫᱤᱢ ᱡᱩᱢᱤᱫ ᱵᱚᱱ ᱥᱟᱵᱥᱠᱨᱟᱭᱤᱵ ᱠᱟᱜ ᱢᱟ ᱟᱨ ᱟᱵᱚᱨᱮᱱ ᱜᱟᱛᱮ ᱠᱚᱦᱚᱸ ᱠᱚ ᱵᱚᱱ ᱞᱟᱹᱭ ᱟᱠᱚ ᱢᱟ᱾ ᱟᱨ ᱥᱟᱶᱛᱮ ᱟᱵᱚᱣᱟᱜ ᱡᱩᱫᱤ ᱡᱟᱦᱟᱱᱟᱜ ᱠᱩᱞᱤ ᱨᱮᱭᱟᱜ ᱢᱮᱱᱟᱜᱼᱟ ᱥᱮ ᱡᱟᱦᱟᱱᱟᱜ ᱢᱮᱱ ᱨᱮᱭᱟᱜ ᱢᱮᱱᱟᱜᱼᱟ ᱥᱮ ᱡᱟᱦᱟᱱᱟᱜ ᱥᱩᱡᱷᱟᱣ ᱢᱮᱱᱟᱜᱼᱟ, ᱱᱚᱣᱟ ᱵᱟᱨᱮᱛᱮ ᱟᱵᱚ ᱫᱤᱥᱚᱢ ᱦᱚᱲ ᱵᱚᱱ ᱞᱟᱹᱭ ᱟᱠᱚᱣᱟ, ᱮᱱᱠᱷᱟᱱ ᱠᱚᱢᱮᱱᱴ ᱵᱚᱠᱥ ᱨᱮᱵᱚᱱ ᱚᱞ ᱢᱟ ᱡᱮ ᱱᱚᱜᱼᱚ ᱱᱟ ᱠᱚ ᱟᱵᱚ ᱠᱚᱨᱟᱣ ᱫᱚᱨᱠᱟᱨ, ᱱᱤᱛᱚᱜ ᱱᱚᱣᱟ ᱨᱮᱱᱟᱜ ᱵᱟᱨᱮ ᱛᱮᱦᱚᱸ ᱵᱷᱤᱰᱤᱭᱳ ᱵᱮᱱᱟᱣ ᱫᱚᱨᱠᱟᱨ, ᱱᱚᱣᱟ ᱛᱮᱦᱚᱸ ᱡᱩᱣᱟᱹᱱ ᱠᱚᱲᱟ ᱠᱚ, ᱡᱩᱣᱟᱹᱱ ᱠᱩᱲᱤ ᱠᱚ, ᱟᱵᱚ ᱟᱹᱫᱤᱢ ᱠᱚ ᱡᱟᱜᱽᱨᱩᱠ ᱠᱚ ᱫᱚᱨᱠᱟᱨ, ᱢᱮᱱᱠᱷᱟᱱ ᱚᱱᱠᱟᱱᱟᱜ ᱛᱮᱦᱚᱸ ᱵᱚᱱ ᱵᱮᱱᱟᱣᱟ᱾ ᱢᱟ ᱤᱱᱟᱹᱠᱷᱟᱱ ᱟᱨ ᱢᱤᱫ ᱫᱷᱟᱣ ᱢᱩᱪᱟᱹᱫ ᱨᱮ ᱦᱩᱞ ᱡᱚᱦᱟᱨ᱾ ᱱᱚᱝᱠᱟᱱ ᱢᱟᱱᱚᱣ ᱱᱤᱨᱢᱤᱛᱟᱜ ᱠᱚᱫᱚ ᱟᱞᱚᱵᱚᱱ ᱯᱟᱹᱛᱭᱟᱹᱣᱟᱜ ᱢᱟ᱾ ᱡᱟᱦᱟᱸᱭ ᱜᱮ ᱞᱟᱭᱤᱠ ᱮ, ᱚᱱᱟ ᱠᱟᱛᱷᱟ ᱫᱚ ᱟᱞᱚᱵᱚᱱ ᱯᱟᱹᱛᱭᱟᱹᱜ ᱢᱟ᱾ ᱟᱵᱚ ᱫᱚᱵᱚᱱ ᱨᱤᱥᱟᱨᱪ ᱢᱟ, ᱟᱵᱚᱨᱮᱱ ᱦᱟᱲᱟᱢ ᱦᱟᱯᱲᱟᱢ ᱠᱚᱴᱷᱮᱱ ᱵᱚᱱ ᱥᱮᱱᱚᱜ ᱢᱟ, ᱩᱱᱠᱩ ᱵᱚᱱ ᱠᱩᱞᱤ ᱠᱚᱢᱟ, ᱤᱧ ᱫᱚ ᱚᱠᱟ ᱦᱚᱨ ᱛᱤᱧ ᱛᱟᱲᱟᱢᱟ ᱮᱱᱠᱷᱟᱱ ᱤᱧ ᱞᱟᱹᱜᱤᱫ ᱵᱮᱥᱟ᱾ ᱩᱱᱠᱩ ᱴᱷᱮᱱ ᱥᱟᱱᱟᱢ ᱠᱩᱠᱞᱤ ᱨᱮᱱᱟᱝ ᱛᱮᱞᱟ ᱢᱮᱱᱟᱜᱼᱟ, ᱟᱨ ᱩᱱᱠᱩᱣᱟᱜ ᱦᱚᱨ ᱛᱮ ᱛᱟᱲᱟᱢ ᱞᱮᱠᱷᱟᱱ ᱜᱮ ᱟᱵᱚ ᱫᱚ ᱵᱮᱥ ᱵᱚᱱ ᱛᱟᱦᱮᱱᱟ, ᱱᱟᱯᱟᱭ ᱨᱮᱵᱚᱱ ᱛᱟᱦᱮᱱᱟ᱾ ᱥᱚᱢᱟᱡᱽ᱾